ᱥᱮ ᱱᱚᱣᱟ ᱵᱟᱦᱨᱮ ᱥᱮᱫ ᱚᱰᱚᱠ ᱠᱟᱛᱮ ᱱᱟᱦᱟᱜ ᱤᱧ ᱞᱟᱹᱭᱮᱜᱼᱟ, ᱵᱟᱠᱷᱟᱱ ᱚᱱᱟ ᱛᱟᱞᱟᱨᱮ ᱡᱩᱫᱤ ᱱᱟᱦᱟᱜ ᱤᱧ ᱫᱮᱠᱷᱟᱣᱟ ᱟᱨ ᱠᱚᱧ ᱢᱮᱱ ᱵᱟᱲᱟᱭᱟ, ᱵᱟᱠᱷᱟᱱ ᱦᱟᱸᱜ ᱠᱚ ᱢᱮᱱᱟ, "ᱪᱮᱫ ᱱᱩᱭ ᱫᱚ ᱟᱹᱰᱤᱭᱟᱹ ᱥᱮᱛᱟ ᱞᱮᱠᱟ ᱵᱷᱚᱠᱨᱟᱣ ᱵᱟᱲᱟᱜ ᱠᱟᱱᱟ?" ᱱᱤᱛᱚᱜ ᱫᱚ ᱱᱟᱦᱟᱜ ᱛᱟᱵᱚᱧ ᱩᱢ ᱦᱮᱡ ᱮᱱᱟ᱾ ᱱᱚᱜᱼᱚᱭ ᱮᱠᱫᱚᱢ ᱜᱟᱢᱪᱷᱟ ᱦᱚᱸ ᱟᱹᱣᱨᱤ ᱱᱟᱦᱟᱜ ᱤᱧ ᱛᱟᱥᱮᱭᱟ ᱱᱟᱦᱟᱜ᱾ ᱱᱚᱜᱼᱚ ᱱᱚᱝᱠᱟ ᱛᱟᱵᱚᱧ ᱩᱢ ᱦᱮᱡ ᱜᱚᱫ ᱟᱠᱟᱱᱟ ᱱᱟᱦᱟᱜ᱾ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ, ᱥᱟᱹᱜᱩᱱ ᱥᱮᱛᱟᱜ ᱨᱮ᱾ ᱟᱨ ᱛᱮᱦᱮᱧᱟᱜ ᱵᱷᱤᱰᱤᱭᱳ ᱱᱟᱦᱟᱜ ᱵᱟᱵᱚ ᱠᱩᱥᱤᱭᱟᱜ ᱨᱮᱦᱚᱸ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ᱾ ᱟᱨ ᱪᱮᱱᱮᱞ ᱨᱮᱵᱚᱱ ᱱᱟᱣᱟ ᱜᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱵᱚ ᱫᱟᱵᱟᱣᱟ᱾ ᱫᱮᱞᱟ ᱵᱚᱱ ᱛᱚᱵᱮ ᱢᱟᱲᱟᱝ ᱥᱮᱫ ᱜᱮ᱾ ᱪᱮᱞᱮ ᱛᱟᱵᱚ? ᱚᱞ ᱦᱩᱭ ᱠᱮᱜᱼᱟ ᱯᱮ? ᱚᱞ ᱦᱩᱭ ᱠᱮᱜᱼᱟ ᱪᱮ ᱵᱟᱝ? ᱵᱟᱝ ᱜᱮ, ᱤᱧ ᱫᱚ ᱟᱹᱣᱨᱤᱧ ᱚᱞᱮᱜᱼᱟ᱾ ᱟᱢ ᱟᱹᱣᱨᱤᱢ ᱚᱞᱮᱜᱼᱟ? ᱪᱮᱫ ᱮᱢ ᱚᱞᱮᱜᱼᱟ ᱟᱢ? ᱯᱚᱬᱤᱠᱟ᱾ ᱯᱚᱬᱤᱠᱟᱢ ᱚᱞᱮᱜᱼᱟ? ᱦᱳᱭ᱾ ᱦᱚᱸ, ᱯᱚᱬᱤᱠᱟ ᱚᱞ ᱢᱮ, ᱦᱮᱸ? ᱵᱟᱹᱵᱩ ᱢᱟ ᱦᱮᱱᱟᱝ ᱩᱢᱩᱜ ᱪᱟᱞᱟᱜ ᱥᱚᱢᱚᱭ ᱞᱟᱹᱭᱟᱫ ᱛᱟᱦᱮᱸ ᱫᱚ, ᱤᱧ ᱦᱤᱡᱩᱜ ᱛᱮ ᱚᱞ ᱦᱩᱭ ᱢᱟ᱾ ᱟᱡ ᱢᱟ ᱠᱷᱮᱲᱚ ᱠᱟᱱᱟᱭ᱾ ᱵᱟᱹᱵᱩᱭ ᱠᱷᱮᱲᱚ ᱠᱟᱱᱟ? ᱟᱫᱚ? ᱵᱟᱹᱵᱩᱢ ᱠᱷᱮᱲᱚ ᱠᱟᱱᱟ ᱪᱮ? ᱠᱷᱮᱲᱚ ᱠᱟᱱᱟᱢ? ᱪᱮᱫ ᱮᱢ ᱠᱷᱮᱲᱚ ᱠᱟᱱᱟ? ᱛᱤᱱᱟᱹᱜ ᱮᱢ ᱚᱞ ᱠᱮᱜᱼᱟ ᱢᱟᱥᱮ? ᱦᱮᱱᱟᱝ ᱫᱚ, ᱚᱱᱟᱛᱮ ᱯᱟᱞᱮ ᱵᱟᱭ ᱥᱟᱵᱟ᱾ ᱦᱮᱸ? ᱫᱚ, ᱚᱱᱟ ᱠᱚᱫᱚ ᱟᱞᱚᱢ ᱞᱟᱹᱭᱟ, ᱟᱢ ᱚᱞᱚᱜ ᱢᱮ, ᱦᱳᱭ᱾ ᱦᱮᱸ᱾ ᱚᱞ ᱢᱮ, ᱚᱞ ᱢᱮ, ᱚᱞ ᱢᱮ᱾ ᱚᱞ ᱢᱮ᱾ ᱡᱚᱢ ᱠᱮᱜᱼᱟ ᱠᱚ ᱮᱱᱟᱝ ᱨᱮ᱾ ᱪᱮᱫ ᱮᱢ ᱚᱞᱮᱜᱼᱟ? ᱥᱮᱛᱟᱜ ᱨᱮ᱾ ᱯᱚ ᱯᱷᱚ ᱠᱚᱫᱟ᱾ ᱦᱚᱸ, ᱯᱚ ᱯᱷᱚ᱾ ᱦᱳᱭ᱾ ᱦᱚᱸ, ᱯᱚ ᱯᱷᱚ ᱚᱞ ᱢᱮ᱾ ᱥᱮᱛᱟᱜ ᱨᱮᱜᱮ ᱠᱚ ᱡᱚᱢᱟ, ᱡᱚᱢ ᱠᱟᱛᱮ ᱦᱳᱭ᱾ ᱠᱚ ᱚᱞᱚᱜ ᱠᱟᱱᱟ᱾ ᱦᱚᱸ᱾ ᱟᱢ ᱫᱚ ᱢᱟ ᱚᱞ ᱠᱮᱜᱼᱟᱢ ᱪᱮ ᱵᱟᱝ? ᱵᱟᱭ ᱚᱞᱮᱫ ᱠᱟᱱ᱾ ᱢᱟᱥᱮ ᱩᱠᱩᱨᱤᱡ ᱛᱤᱱᱟᱹᱜ ᱚᱞ ᱟᱠᱟᱜᱼᱟ? ᱯᱟᱯᱟ, ᱟᱹᱰᱤ ᱰᱷᱮᱨᱮᱢ ᱚᱞ ᱠᱮᱜᱼᱟ᱾ ᱟᱢ ᱫᱚ ᱡᱟᱶᱟᱭ ᱢᱮᱭᱟ ᱞᱮ, ᱦᱳᱭ᱾ ᱦᱳᱭ᱾ ᱟᱹᱰᱤ ᱰᱷᱮᱨ, ᱟᱹᱰᱤ ᱰᱷᱮᱨᱮᱢ ᱚᱞ ᱠᱮᱫ ᱫᱚ ᱟᱢ ᱫᱚ᱾ ᱮᱱᱮᱡ ᱡᱚᱝ, ᱮᱱᱮᱡ ᱡᱚᱝ ᱠᱟᱛᱮᱢ ᱚᱞᱚᱜ ᱛᱟᱵᱚᱜ ᱢᱟ᱾ ᱵᱮᱥ ᱴᱷᱤᱠ ᱚᱞ ᱢᱮ᱾ ᱮᱨᱟ ᱵᱟᱭ ᱪᱤᱱᱦᱟᱹᱜ ᱠᱟᱱᱟ ᱪᱤᱱᱦᱟᱹ᱾ ᱵᱟᱝ ᱪᱤᱱᱦᱟᱹᱣ ᱦᱚᱪᱚᱭᱮᱫ ᱫᱚᱢ᱾ ᱵᱟᱝ ᱪᱤᱱᱦᱟᱹᱣ ᱦᱚᱪᱚᱭᱮᱫ ᱟᱢ᱾ ᱚᱸᱰᱮᱭᱟᱜ ᱟᱢ ᱵᱟᱢ ᱪᱤᱱᱦᱟᱹᱣ ᱦᱚᱪᱚᱭᱮᱫᱼᱟ, ᱵᱮᱥ ᱴᱷᱤᱠ ᱚᱞ ᱢᱮ᱾ ᱚ, ᱥᱤᱞᱟᱹᱴ ᱛᱮ ᱜᱟᱱᱚᱜ ᱠᱟᱱ ᱫᱚ᱾ ᱱᱚᱛᱮ ᱜᱟᱱᱚᱜ ᱠᱟᱱ ᱫᱚ᱾ ᱜᱟᱱᱚᱜ ᱜᱮᱭᱟ, ᱟᱢ ᱚᱱᱠᱟ ᱜᱮᱢ ᱚᱞᱮᱫ᱾ ᱟᱨ ᱟᱢ ᱫᱚᱢ ᱚᱞᱚᱜ ᱛᱟᱵᱚᱱᱟ ᱪᱮ ᱵᱟᱝ ᱟᱢ? ᱟᱢ ᱫᱚᱢ ᱚᱞᱚᱜᱼᱟ ᱪᱮ ᱵᱟᱝ? ᱟᱭᱳ ᱫᱚ ᱚᱠᱟᱛᱮᱢ ᱯᱟᱱᱛᱮ ᱜᱮᱭᱟ? ᱱᱚᱰᱮ ᱚᱞᱚᱜ ᱢᱮ ᱫᱮᱞᱟ᱾ ᱫᱟᱬᱟᱱ ᱜᱮ, ᱡᱚᱢ ᱠᱟᱛᱮ ᱫᱟᱬᱟᱱ ᱜᱮ ᱵᱟᱝ? ᱱᱤᱛᱚᱜ ᱫᱚ ᱛᱟᱵᱚ ᱩᱢᱩᱜ ᱥᱮᱫ ᱤᱧ ᱪᱟᱞᱟᱣ ᱧᱚᱜᱚᱜᱼᱟ᱾ ᱩᱢ ᱦᱮᱡ ᱧᱚᱜᱚᱜ ᱟᱹᱧ᱾ ᱥᱮᱛᱟᱜ ᱨᱮ ᱩᱢᱩᱜ ᱦᱚᱸ ᱟᱹᱰᱤ ᱵᱮᱥᱟ ᱠᱚ ᱞᱟᱹᱭ ᱫᱚ᱾ ᱟᱫᱚ ᱚᱱᱟ ᱪᱤᱠᱟᱹ ᱥᱮᱛᱟᱜ ᱨᱮᱜᱮ ᱱᱟᱦᱟᱜ ᱤᱧ ᱩᱢ ᱧᱚᱜᱚᱜ ᱠᱟᱱᱟ ᱛᱮᱦᱮᱧ ᱫᱚ᱾ ᱟᱨ ᱚᱱᱟ ᱥᱮᱛᱟᱜ ᱨᱮ ᱢᱮᱱᱛᱮ ᱫᱚ ᱚᱱᱠᱟ ᱫᱚ ᱵᱟᱝᱟ, ᱫᱚᱨᱠᱟᱨᱚᱜ ᱠᱷᱟᱱ ᱢᱟ ᱱᱟᱦᱟᱜ ᱥᱮᱛᱟᱜ ᱨᱮ ᱩᱢ ᱦᱚᱸ ᱦᱩᱭᱩᱜ ᱠᱟᱱ ᱜᱮᱭᱟ᱾ ᱛᱚ ᱛᱟᱵᱚ ᱩᱢᱩᱜ ᱤᱧ ᱪᱟᱞᱟᱣ ᱧᱚᱜᱚᱜᱼᱟ᱾ ᱟᱨ ᱟᱢ ᱫᱚ ᱚᱞᱚᱜ ᱟᱢ ᱪᱮ ᱵᱟᱝ? ᱤᱧ ᱫᱚ ᱚᱞᱚᱜ ᱟᱹᱧ, ᱦᱟᱯᱮ ᱵᱟᱦᱟ ᱫᱟᱨᱮ ᱨᱮ ᱫᱟᱜ ᱤᱧ ᱫᱩᱞᱟᱜ ᱞᱮᱜᱮ᱾ ᱵᱟᱦᱟ ᱫᱟᱨᱮ ᱨᱮ ᱫᱟᱜ ᱫᱩᱞᱟᱜ ᱢᱮ ᱟᱨ ᱚᱞᱚᱜ ᱢᱮ᱾ ᱦᱳᱭ᱾ ᱚᱞ ᱦᱚᱸ ᱵᱟᱯᱮ ᱚᱞᱚᱜ ᱠᱟᱱ ᱛᱟᱵᱚ ᱫᱚ᱾ ᱚᱞ ᱧᱚᱜᱚᱜ ᱯᱮ᱾ ᱞᱟᱸᱫᱟ ᱦᱚᱸ ᱵᱟᱭ ᱚᱰᱚᱠᱚᱜ ᱠᱟᱱ ᱫᱚ᱾ ᱰᱩᱰᱨᱟᱹ ᱠᱚᱠᱚᱨ ᱞᱮᱠᱟ ᱧᱮᱞᱚᱜ ᱠᱟᱱᱟ᱾ ᱦᱮᱸ? ᱰᱩᱰᱨᱟᱹ ᱠᱚᱠᱚᱨ᱾ ᱰᱩᱰᱨᱟᱹ ᱠᱚᱠᱚᱨ ᱞᱮᱠᱟᱧ ᱧᱮᱞᱚᱜ ᱠᱟᱱᱟ? ᱦᱳᱭ᱾ ᱦᱳᱭᱟ, ᱢᱮᱫ ᱠᱚ ᱵᱚᱞᱚ ᱪᱟᱵᱟᱜ ᱠᱟᱱᱟ, ᱰᱩᱰᱨᱟᱹ ᱠᱚᱠᱚᱨ ᱞᱮᱠᱟᱧ ᱧᱮᱞᱚᱜ ᱠᱟᱱᱟ᱾ ᱢᱟ, ᱢᱟ, ᱦᱤᱡᱩᱜ ᱢᱮ, ᱢᱟ᱾ ᱤᱱᱟᱹᱜ ᱜᱮ ᱫᱩᱞᱟᱜ ᱢᱮ᱾ ᱟᱨ ᱚᱞᱚᱜ ᱢᱮ᱾ ᱮᱱᱟᱝ ᱫᱟᱠᱟ ᱟᱹᱣᱨᱤ ᱡᱚᱢ ᱨᱮᱢ ᱚᱞ ᱞᱮᱫ ᱛᱟᱦᱮᱸᱫ ᱥᱮ? ᱚᱞ ᱧᱚᱜ ᱞᱮᱫ ᱟᱹᱧ᱾ ᱚᱱᱟ ᱫᱚ ᱦᱚᱥᱛᱟᱠᱷᱚᱨ ᱨᱮ᱾ ᱦᱚᱥᱛᱟᱠᱷᱚᱨ ᱜᱮᱢ ᱚᱞ ᱞᱮᱫ? ᱦᱳᱭ᱾ ᱯᱩᱨᱟᱹ ᱦᱚᱥᱛᱟᱠᱷᱚᱨ ᱠᱚ ᱚᱞ ᱵᱟᱲᱟᱭ ᱢᱮ, ᱦᱮᱸ? ᱦᱚᱥᱛᱟᱠᱷᱚᱨ ᱚᱞ ᱨᱮᱭᱟᱜ ᱢᱟᱱᱮ ᱪᱮᱫ ᱦᱩᱭᱩᱜ ᱠᱟᱱᱟ ᱥᱮ? ᱦᱚᱥᱛᱟᱠᱷᱚᱨ ᱡᱩᱫᱤ ᱫᱤᱱᱮᱢ ᱚᱞᱟ, ᱮᱱᱠᱷᱟᱱ ᱫᱚ ᱚᱠᱠᱷᱚᱨ ᱜᱩᱞᱩᱜᱼᱟ᱾ ᱚᱠᱠᱷᱚᱨ ᱜᱩᱞᱩᱜᱼᱟ, ᱴᱷᱤᱠ᱾ ᱚᱱᱟ ᱵᱟᱰᱟᱭ ᱜᱮᱭᱟᱢ ᱟᱨ ᱪᱮᱫ ᱵᱟᱝ? ᱚᱱᱠᱟᱜᱮ ᱫᱤᱱ ᱜᱮ ᱚᱞ ᱢᱮ, ᱥᱮᱛᱟᱜ ᱟᱹᱭᱩᱵ᱾ ᱦᱳᱭ᱾ ᱦᱮᱸ᱾ ᱱᱤᱛᱚᱜ ᱫᱚ ᱱᱟᱦᱟᱜ ᱛᱟᱵᱚ ᱫᱟᱠᱟ ᱡᱚᱢ ᱠᱟᱛᱮ ᱯᱩᱨᱟᱹᱧ ᱚᱰᱚᱠ ᱩᱛᱟᱹᱨ ᱟᱠᱟᱱᱟ᱾ ᱚᱠᱟ ᱥᱮᱫ ᱤᱧ ᱚᱰᱚᱠ ᱠᱟᱱᱟ ᱢᱟᱥᱮ? ᱱᱤᱛᱚᱜ ᱫᱚ ᱛᱟᱵᱚ ᱵᱟᱹᱧ ᱞᱟᱹᱭ ᱟᱯᱮᱭᱟ᱾ ᱦᱟᱱᱮ ᱤᱱᱟᱹ ᱦᱤᱞᱳᱜᱟᱜ ᱠᱟᱛᱷᱟ, ᱡᱟᱦᱟᱸ ᱦᱤᱞᱳᱜᱟᱜ ᱢᱟᱥᱮ ᱵᱩᱫᱷᱵᱟᱨ ᱦᱤᱞᱳᱜᱟᱜ ᱠᱟᱛᱷᱟ, ᱚᱸᱰᱮ ᱜᱤᱧ ᱪᱟᱞᱟᱜ ᱠᱟᱱᱟ᱾ ᱥᱩᱠᱨᱚᱵᱟᱨ ᱦᱤᱞᱳᱜᱟᱜ ᱠᱟᱛᱷᱟ, ᱡᱟᱦᱟᱸ ᱱᱟᱦᱟᱜ ᱵᱟᱹᱧ ᱢᱮᱱᱮᱫ ᱛᱟᱦᱮᱱ, ᱥᱩᱠᱨᱚᱵᱟᱨ ᱦᱤᱞᱳᱜᱟᱜ ᱠᱟᱛᱷᱟ ᱱᱟᱦᱟᱜ, ᱚᱱᱟ ᱫᱚ ᱱᱟᱦᱟᱜ ᱱᱤᱛᱚᱜ ᱫᱚ ᱵᱟᱹᱧ ᱞᱟᱹᱭᱮᱜᱼᱟ᱾ ᱧᱮᱞ ᱢᱩᱪᱟᱹᱫ ᱨᱮ ᱱᱟᱦᱟᱜ ᱤᱧ ᱮᱢᱟ ᱯᱮ ᱛᱟᱵᱚ ᱚᱱᱟ ᱵᱷᱤᱰᱤᱭᱳ ᱫᱚ᱾ ᱱᱚᱜᱼᱚ ᱱᱚᱰᱮ ᱜᱮ ᱛᱟᱞᱮ ᱯᱚᱧᱪᱟᱭᱮᱛ ᱚᱯᱷᱤᱥ ᱫᱚ, ᱟᱨ ᱯᱚᱧᱪᱟᱭᱮᱛ ᱚᱯᱷᱤᱥ ᱤᱧ ᱦᱮᱡ ᱥᱮᱴᱮᱨ ᱩᱛᱟᱹᱨ ᱟᱠᱟᱱᱟ᱾ ᱪᱟᱣᱞᱮ ᱠᱟᱨᱰ ᱠᱚᱫᱚ ᱱᱟᱦᱟᱜ ᱯᱩᱨᱟᱹᱧ ᱚᱸᱰᱮᱧ ᱛᱷᱟᱹᱠᱤ ᱩᱛᱟᱹᱨ ᱟᱠᱟᱱᱟ᱾ ᱟᱫᱚ ᱛᱤᱨᱮ ᱠᱚ ᱦᱤᱡᱩᱜ ᱠᱟᱱᱟ, ᱚᱱᱟ ᱢᱟ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱦᱮᱡ ᱞᱮᱱᱠᱷᱟᱱ ᱱᱟᱦᱟᱜ ᱠᱚ ᱪᱟᱣᱞᱮ ᱱᱟᱦᱟᱜ ᱠᱚ ᱮᱢᱟ ᱞᱮᱭᱟ ᱱᱟᱦᱟᱜ᱾ ᱱᱤᱛᱚᱜ ᱫᱷᱟᱹᱵᱤᱡ ᱛᱮ ᱟᱹᱣᱨᱤ ᱠᱚ ᱱᱟᱦᱟᱜ ᱠᱚ ᱧᱮᱞᱚᱜᱼᱟ, ᱯᱟᱞᱮᱱ ᱥᱚᱢᱚᱭ ᱠᱚ ᱛᱟᱠᱚ ᱟᱹᱣᱨᱤ ᱦᱩᱭᱩᱜᱼᱟ, ᱟᱹᱣᱨᱤ ᱥᱮᱴᱮᱨᱚᱜᱼᱟ᱾ ᱟᱨ ᱚᱸᱰᱮ ᱫᱚ ᱱᱟᱦᱟᱜ ᱡᱟᱦᱟᱸ ᱨᱮ ᱪᱟᱣᱞᱮ ᱠᱟᱨᱰ ᱤᱧ ᱛᱷᱟᱹᱠᱤ ᱠᱟᱜᱼᱟ, ᱚᱸᱰᱮ ᱫᱚ ᱱᱟᱦᱟᱜ ᱛᱚ ᱵᱟᱹᱧ ᱫᱮᱠᱷᱟᱣ ᱟᱯᱮ ᱠᱟᱱᱟ, ᱪᱮᱫᱟᱜ ᱥᱮ ᱱᱚᱣᱟ ᱵᱟᱦᱨᱮ ᱥᱮᱫ ᱚᱰᱚᱠ ᱠᱟᱛᱮ ᱱᱟᱦᱟᱜ ᱤᱧ ᱞᱟᱹᱭᱮᱜᱼᱟ᱾ ᱵᱟᱠᱷᱟᱱ ᱚᱱᱟ ᱛᱟᱞᱟᱨᱮ ᱡᱩᱫᱤ ᱱᱟᱦᱟᱜ ᱤᱧ ᱫᱮᱠᱷᱟᱣᱟ ᱟᱨ ᱠᱚᱧ ᱢᱮᱱ ᱵᱟᱲᱟᱭᱟ, ᱵᱟᱠᱷᱟᱱ ᱱᱟᱦᱟᱜ ᱠᱚ ᱢᱮᱱᱟ, "ᱪᱮᱫ ᱱᱩᱭ ᱫᱚ ᱟᱹᱰᱤᱭᱟᱹ ᱥᱮᱛᱟ ᱞᱮᱠᱟ ᱵᱷᱚᱠᱨᱟᱣ ᱵᱟᱲᱟᱜ ᱠᱟᱱᱟ?" ᱚᱱᱟ ᱪᱤᱠᱟᱹ ᱚᱸᱰᱮ ᱫᱚ ᱪᱮᱫ ᱦᱚᱸ ᱵᱟᱹᱧ ᱢᱮᱱ ᱞᱮᱜᱼᱟ, ᱛᱚ ᱟᱫᱚ ᱱᱚᱛᱮ ᱵᱟᱦᱨᱮ ᱥᱮᱫ ᱨᱮ ᱚᱰᱚᱠ ᱠᱟᱛᱮ ᱱᱟᱦᱟᱜ ᱤᱧ ᱢᱮᱱᱮᱜᱼᱟ᱾ ᱟᱨ ᱛᱤᱱ ᱡᱚᱦᱚᱜ ᱱᱟᱦᱟᱜ ᱪᱟᱣᱞᱮ ᱱᱟᱦᱟᱜ ᱞᱮ ᱧᱟᱢ ᱞᱮᱠᱷᱟᱱ ᱱᱟᱦᱟᱜ ᱤᱧ ᱞᱟᱹᱭ ᱟᱯᱮᱭᱟ, ᱛᱚ ᱪᱟᱣᱞᱮ ᱞᱮ ᱧᱟᱢ ᱠᱮᱜᱼᱟ, ᱟᱨ ᱵᱟᱞᱮ ᱧᱟᱢ ᱞᱮᱠᱷᱟᱱ ᱚᱱᱟ ᱦᱚᱸ ᱱᱟᱦᱟᱜ ᱤᱧ ᱞᱟᱹᱭ ᱟᱯᱮᱭᱟ ᱛᱚ᱾ ᱯᱩᱨᱟᱹ 2 ᱪᱟᱸᱫᱳ ᱨᱮᱭᱟᱜ ᱪᱟᱣᱞᱮ ᱡᱚᱢ ᱠᱤᱥᱟᱹᱬ ᱩᱛᱟᱹᱨ ᱮᱱᱟᱞᱮ᱾ ᱟᱨ ᱱᱤᱛᱚᱜ ᱪᱟᱣᱞᱮ ᱢᱟᱧ ᱧᱟᱢ ᱠᱮᱜᱼᱟ, ᱚᱲᱟᱜ ᱥᱮᱫ ᱤᱧ ᱨᱩᱣᱟᱹᱲᱟ᱾ 2 ᱪᱟᱸᱫᱳ ᱨᱮᱭᱟᱜ ᱪᱟᱣᱞᱮ ᱞᱮ ᱧᱟᱢ ᱠᱮᱜᱼᱟ, ᱨᱮᱸᱜᱮᱡ ᱠᱚᱫᱚ ᱱᱟᱦᱟᱜ ᱞᱮ ᱡᱚᱢ ᱯᱟᱨᱚᱢᱟ ᱱᱟᱦᱟᱜ᱾ ᱟᱫᱚ ᱱᱤᱛᱚᱜ ᱫᱚ ᱱᱟᱦᱟᱜ ᱚᱲᱟᱜ ᱥᱮᱫ ᱤᱧ ᱪᱟᱞᱟᱜ ᱠᱟᱱᱟ, ᱟᱨ ᱧᱟᱯᱟᱢ ᱟᱵᱚᱱ ᱱᱟᱦᱟᱜ ᱫᱚᱥᱟᱨ ᱵᱷᱤᱰᱤᱭᱳ ᱨᱮ᱾ ᱛᱮᱦᱮᱧ ᱫᱚ ᱤᱱᱠᱟᱹ ᱜᱮ᱾